ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱛᱮᱦᱮᱧ ᱫᱚ ᱜᱟᱛᱮ ᱠᱚ, ᱤᱭᱩᱴᱩᱵᱽ ᱪᱮᱱᱮᱞ ᱵᱟᱠᱷᱨᱟ ᱛᱷᱚᱲᱟ ᱜᱟᱱ ᱵᱚᱱ ᱜᱟᱞᱢᱟᱨᱟᱜᱼᱟ, ᱟᱨ ᱤᱭᱩᱴᱩᱵᱽ ᱵᱷᱤᱰᱤᱭᱳ ᱵᱟᱠᱷᱨᱟ ᱥᱮ ᱨᱤᱭᱩᱡᱽ ᱠᱚᱱᱴᱮᱱᱴ ᱵᱟᱠᱷᱨᱟ ᱵᱚᱱ ᱜᱟᱞᱢᱟᱨᱟᱜᱼᱟ᱾ ᱛᱚᱵᱮ ᱜᱟᱛᱮ ᱠᱚ, ᱤᱧ ᱢᱤᱫᱴᱮᱱ ᱮᱠᱥᱯᱮᱨᱤᱢᱮᱱᱴ ᱮᱫ ᱛᱟᱦᱮᱱᱟᱹᱧ ᱡᱮ ᱮᱴᱟᱜ ᱦᱚᱲᱟᱜ ᱵᱷᱤᱰᱤᱭᱳ ᱥᱮ ᱟᱯᱱᱟᱨᱟᱜ ᱮᱴᱟᱜ ᱪᱮᱱᱮᱞ ᱨᱮᱭᱟᱜ ᱵᱷᱤᱰᱤᱭᱳ ᱮᱰᱤᱴ ᱯᱷᱮᱰᱤᱴ ᱠᱟᱛᱮ ᱟᱨᱦᱚᱸ ᱮᱴᱟᱜᱟᱜ ᱤᱭᱩᱴᱩᱵᱽ ᱪᱮᱱᱮᱞ ᱨᱮ ᱟᱯᱞᱳᱰ ᱞᱮᱠᱷᱟᱱ ᱪᱮᱠᱟᱭ ᱢᱚᱱᱮᱴᱟᱭᱤᱡᱚᱜᱼᱟ ᱪᱮᱱᱮᱞ ᱥᱮ ᱵᱟᱝ ᱢᱚᱱᱮᱴᱟᱭᱤᱡᱚᱜᱼᱟ᱾ ᱛᱚᱵᱮ ᱱᱚᱣᱟ ᱵᱤᱥᱚᱭ ᱛᱮᱜᱮ ᱛᱮᱦᱮᱧ ᱵᱚᱱ ᱱᱚᱣᱟ ᱵᱷᱤᱰᱤᱭᱳ ᱨᱮᱫᱚ ᱵᱚᱱ ᱵᱟᱰᱟᱭᱟ ᱟᱨ ᱵᱚᱱ ᱧᱮᱞᱟ ᱡᱮ ᱚᱠᱟ ᱞᱮᱠᱟᱛᱮ ᱤᱭᱩᱴᱩᱵᱽ ᱨᱮ ᱨᱤᱭᱩᱡᱽ ᱦᱮᱡ ᱞᱮᱱ ᱠᱷᱟᱡ ᱛᱩᱨᱟᱹᱛ ᱪᱮᱫ ᱞᱮᱠᱟ ᱫᱚᱵᱚᱱ ᱚᱪᱚᱜ ᱫᱟᱲᱮᱭᱟᱜᱼᱟ᱾ ᱛᱚᱵᱮ ᱜᱟᱛᱮ ᱠᱚ, ᱤᱧᱟᱹᱜ ᱡᱟᱦᱟᱸ ᱤᱭᱩᱴᱩᱵᱽ ᱪᱮᱱᱮᱞ ᱢᱟᱥᱤᱫᱟ ᱚᱯᱷᱤᱥᱤᱭᱟᱞ, ᱱᱚᱣᱟ ᱨᱮ ᱤᱧ ᱥᱚᱨᱴ ᱯᱷᱤᱞᱢ ᱤᱧ ᱰᱟᱞᱟᱣᱮᱫ ᱛᱟᱦᱮᱱᱟ ᱮᱴᱟᱜ ᱪᱮᱱᱮᱞ ᱨᱮᱭᱟᱜ᱾ ᱛᱚ ᱚᱱᱟ ᱨᱮᱭᱟᱜ ᱠᱨᱟᱭᱴᱮᱨᱤᱭᱟ ᱡᱟ ᱯᱩᱨᱟᱹᱣ ᱮᱱᱟ, ᱛᱚ ᱤᱧ ᱢᱚᱱᱮᱴᱟᱭᱤᱡᱽ ᱞᱟᱹᱜᱤᱫ ᱤᱧ ᱮᱯᱞᱟᱭ ᱠᱮᱫᱟ, ᱢᱮᱱᱠᱷᱟᱱ ᱚᱱᱟ ᱫᱚ ᱨᱤᱭᱩᱡᱽ ᱠᱚᱱᱴᱮᱱᱴ ᱦᱮᱡ ᱮᱱᱟ᱾ ᱟᱨ ᱚᱱᱟ ᱫᱚ ᱚᱴᱳᱢᱮᱴᱤᱠ ᱦᱤᱡᱩᱜ ᱜᱮᱭᱟ᱾ ᱤᱭᱩᱴᱩᱵᱽ ᱡᱚᱠᱷᱚᱱᱮ ᱚᱱᱟᱭ ᱨᱤᱵᱷᱤᱭᱩ ᱠᱮᱫᱟᱭ, ᱡᱟᱸᱪ ᱠᱮᱫᱟᱭ, ᱛᱚᱵᱮ ᱨᱤᱭᱩᱡᱽ ᱮ ᱧᱟᱢ ᱠᱮᱫᱟ, ᱢᱟᱱᱮ ᱮᱴᱟᱜ ᱪᱮᱱᱮᱞ ᱨᱮ ᱱᱚᱣᱟ ᱠᱚ ᱵᱷᱤᱰᱤᱭᱳ ᱟᱨᱦᱚᱸ ᱢᱮᱱᱟᱜ ᱜᱮᱭᱟ᱾ ᱚᱱᱟᱨᱮ ᱯᱩᱨᱟᱹ ᱮᱰᱤᱴ ᱠᱟᱛᱮᱧ ᱰᱟᱞᱟᱣ ᱞᱮᱫᱟ, ᱮᱱᱦᱚᱸ ᱚᱱᱟ ᱫᱚ ᱵᱟᱭ ᱠᱟᱢ ᱞᱮᱫᱟ᱾ ᱛᱚᱵᱮ ᱱᱚᱣᱟ ᱪᱮᱫ ᱞᱮᱠᱟᱛᱮ ᱤᱧᱤᱧ ᱚᱪᱚᱜ ᱫᱟᱲᱮᱭᱟᱜᱼᱟ, ᱚᱱᱟ ᱜᱮ ᱛᱷᱚᱲᱟᱧ ᱞᱟᱹᱭᱮᱫ ᱛᱟᱵᱚᱱᱟ᱾ ᱱᱚᱣᱟ ᱨᱮ ᱤᱧᱤᱧ ᱠᱩᱨᱩᱢᱩᱴᱩᱭᱮᱫᱟ, ᱤᱧᱤᱧ ᱚᱪᱚᱜ ᱫᱟᱲᱮᱭᱟᱜ ᱜᱮᱭᱟ, ᱢᱮᱱᱠᱷᱟᱱ ᱚᱱᱟ ᱫᱚ ᱛᱩᱨᱟᱹᱛ ᱜᱮ ᱚᱪᱚᱜᱚᱜᱼᱟ, ᱚᱪᱚᱜ ᱢᱮᱱ ᱞᱮᱠᱷᱟᱡ᱾ ᱟᱫᱚ ᱚᱱᱟ ᱨᱮᱭᱟᱜ ᱛᱤᱱᱟᱹᱜ ᱣᱟᱪ ᱴᱟᱭᱤᱢ ᱠᱚ ᱢᱮᱱᱟᱜᱼᱟ, ᱚᱱᱟ ᱠᱚᱫᱚ ᱥᱟᱱᱟᱢ ᱪᱟᱵᱟᱜᱼᱟ᱾ ᱠᱟᱛᱷᱟ ᱫᱚ ᱦᱩᱭᱩᱜ ᱠᱟᱱᱟ, ᱱᱚᱣᱟ ᱨᱤᱭᱩᱡᱽ ᱡᱟᱦᱟᱸ ᱦᱮᱡ ᱠᱟᱱ, ᱚᱱᱟ ᱫᱚ 1 ᱢᱟᱹᱦᱱᱟᱹ ᱵᱷᱤᱛᱨᱤ ᱨᱮᱜᱮ ᱟᱨᱦᱚᱸ ᱚᱱᱟ ᱢᱚᱱᱮᱴᱟᱭᱤᱡᱽ ᱞᱟᱹᱜᱤᱫ ᱤᱧ ᱮᱯᱞᱟᱭ ᱫᱟᱲᱮᱭᱟᱜᱼᱟ᱾ ᱢᱮᱱᱠᱷᱟᱱ ᱚᱱᱟ ᱞᱟᱹᱜᱤᱫ ᱛᱮ ᱵᱷᱤᱰᱤᱭᱳ, ᱱᱟᱣᱟᱱᱟᱜ ᱵᱷᱤᱰᱤᱭᱳ, ᱯᱷᱨᱮᱥ ᱵᱷᱤᱰᱤᱭᱳ ᱟᱯᱞᱳᱰ ᱦᱩᱭᱩᱜᱼᱟ᱾ ᱟᱨ ᱚᱱᱟ ᱛᱤᱱᱟᱹᱜ ᱢᱟᱨᱮᱱᱟᱜ ᱵᱷᱤᱰᱤᱭᱳ ᱢᱮᱱᱟᱜ, ᱛᱤᱱᱟᱹᱜ ᱮᱴᱟᱜ ᱪᱮᱱᱮᱞ ᱨᱮᱭᱟᱜ ᱵᱷᱤᱰᱤᱭᱳ ᱚᱱᱟᱨᱮ ᱟᱯᱞᱳᱰ ᱦᱩᱭ ᱟᱠᱟᱱ, ᱚᱱᱟ ᱫᱚ ᱥᱟᱱᱟᱢ ᱰᱤᱞᱤᱴ ᱦᱩᱭᱩᱜᱼᱟ᱾ ᱛᱚᱵᱮ ᱟᱹᱱᱤᱡ ᱜᱮ ᱱᱚᱣᱟ ᱪᱮᱱᱮᱞ ᱫᱚ ᱢᱚᱱᱮᱴᱟᱭᱤᱡᱚᱜᱼᱟ, ᱟᱨ ᱵᱟᱝᱠᱷᱟᱱ ᱫᱚ ᱵᱟᱝ ᱢᱚᱱᱮᱴᱟᱭᱤᱡᱚᱜᱼᱟ᱾ ᱟᱫᱚ ᱡᱟᱦᱟᱸᱭ ᱥᱟᱵᱥᱠᱨᱟᱭᱵᱟᱨ ᱠᱚ ᱢᱮᱱᱟᱜ ᱵᱚᱱ ᱱᱚᱣᱟ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ, ᱤᱧ ᱠᱩᱨᱩᱢᱩᱴᱩᱭᱟ ᱱᱚᱣᱟ ᱨᱮ ᱥᱚᱨᱴ ᱯᱷᱤᱞᱢ ᱤᱧ ᱟᱹᱜᱩᱭ ᱛᱟᱵᱚᱱ ᱜᱮᱭᱟ᱾ ᱟᱨ ᱟᱯᱮ ᱠᱚᱧ ᱨᱟᱹᱥᱠᱟᱹ ᱦᱚᱪᱚ ᱯᱮ ᱜᱮᱭᱟ᱾ ᱟᱨ ᱥᱚᱨᱴ ᱯᱷᱤᱞᱢ ᱵᱚᱱ ᱧᱮᱞ ᱠᱷᱟᱱ ᱫᱚ ᱟᱞᱮᱭᱟᱜ ᱟᱨᱦᱚᱸ ᱪᱮᱱᱮᱞ ᱠᱚ ᱢᱮᱱᱟᱜᱼᱟ, ᱢᱟᱱᱣᱟ ᱡᱩᱰᱟᱹᱥᱤ ᱤᱭᱩᱴᱩᱵᱽ ᱪᱮᱱᱮᱞ, ᱚᱱᱟ ᱯᱮ ᱥᱟᱵᱥᱠᱨᱟᱭᱤᱵ ᱫᱟᱲᱮᱭᱟᱜᱼᱟ, ᱚᱱᱟᱨᱮ ᱥᱚᱨᱴ ᱯᱷᱤᱞᱢ ᱯᱮ ᱧᱮᱞ ᱫᱟᱲᱮᱭᱟᱜᱼᱟ᱾ ᱮᱞᱵᱟᱢ ᱠᱚᱦᱚᱸ ᱦᱤᱡᱩᱜ ᱛᱟᱦᱮᱱ ᱜᱮᱭᱟ, ᱚᱱᱟᱨᱮ ᱮᱞᱵᱟᱢ ᱠᱚᱦᱚᱸ ᱯᱮ ᱧᱮᱞ ᱫᱟᱲᱮᱭᱟᱜ ᱜᱮᱭᱟ᱾ ᱟᱨ ᱰᱟᱱᱥᱟᱨ ᱨᱤᱭᱟ ᱠᱳᱞ ᱧᱩᱛᱩᱢ ᱛᱮ ᱢᱤᱫᱴᱮᱱ ᱤᱭᱩᱴᱩᱵᱽ ᱪᱮᱱᱮᱞ ᱦᱮᱱᱟᱜ ᱛᱟᱞᱮᱭᱟ, ᱚᱱᱟ ᱨᱮᱦᱚᱸ ᱥᱚᱨᱴ ᱯᱷᱤᱞᱢ ᱦᱤᱡᱩᱜ ᱠᱟᱱᱟ, ᱜᱟᱱᱟ ᱠᱚ ᱦᱤᱡᱩᱜ ᱠᱟᱱᱟ, ᱚᱱᱟ ᱨᱮᱯᱮ ᱥᱮᱱ ᱠᱟᱛᱮ ᱯᱮ ᱧᱮᱞ ᱫᱟᱲᱮᱭᱟᱜᱼᱟ, ᱪᱮᱠ ᱟᱣᱩᱴ ᱫᱟᱲᱮᱭᱟᱜᱼᱟ ᱟᱨ ᱪᱮᱱᱮᱞ ᱠᱚᱯᱮ ᱥᱟᱵᱥᱠᱨᱟᱭᱤᱵ ᱫᱟᱲᱮᱭᱟᱜᱼᱟ᱾ ᱛᱚᱵᱮ ᱨᱤᱭᱩᱡᱽ ᱠᱚᱱᱴᱮᱱᱴ ᱫᱚ ᱱᱚᱜᱼᱚᱭ ᱱᱚᱝᱠᱟ ᱛᱮ ᱚᱪᱚᱜᱚᱜᱼᱟ, ᱵᱷᱤᱰᱤᱭᱳ ᱥᱟᱱᱟᱢ ᱰᱤᱞᱤᱴ ᱦᱩᱭᱩᱜᱼᱟ ᱟᱨ ᱰᱤᱞᱤᱴ ᱠᱟᱛᱮ ᱮᱴᱟᱜᱟᱜ ᱱᱟᱣᱟᱱᱟᱜ ᱵᱷᱤᱰᱤᱭᱳ ᱯᱷᱨᱮᱥ ᱛᱮ ᱰᱟᱞᱟᱣ ᱦᱩᱭᱩᱜᱼᱟ᱾ ᱛᱚᱵᱮ ᱤᱧ ᱛᱮᱦᱮᱧ ᱱᱚᱣᱟ ᱵᱷᱤᱰᱤᱭᱳ ᱢᱟᱫᱽᱫᱷᱚᱢ ᱛᱤᱧ ᱵᱟᱰᱟᱭ ᱦᱚᱪᱚ ᱠᱮᱫ ᱯᱮᱭᱟ, ᱨᱤᱭᱩᱡᱽ ᱠᱚᱱᱴᱮᱱᱴ ᱫᱚ ᱱᱚᱜᱼᱚᱭ ᱱᱚᱝᱠᱟ ᱛᱮ ᱚᱪᱚᱜᱚᱜᱼᱟ ᱟᱨ ᱪᱮᱱᱮᱞ ᱫᱚ ᱢᱚᱱᱮᱴᱟᱭᱤᱡᱚᱜ ᱛᱟᱢ ᱜᱮᱭᱟ᱾ ᱢᱤᱫ ᱢᱟᱹᱦᱱᱟᱹ ᱥᱚᱢᱚᱭ ᱞᱟᱜᱟᱜᱼᱟ ᱟᱨ ᱣᱟᱪ ᱴᱟᱭᱤᱢ ᱜᱷᱟᱴᱟᱣ ᱞᱮᱱᱠᱷᱟᱱ ᱟᱨᱦᱚᱸ ᱮᱴᱟᱜ ᱜᱷᱟᱨᱛᱮ ᱣᱟᱪ ᱴᱟᱭᱤᱢ ᱞᱟᱹᱜᱤᱫ ᱫᱚ ᱵᱷᱤᱰᱤᱭᱳ ᱰᱟᱞᱟᱣ ᱛᱮᱜᱮ ᱦᱩᱭᱩᱜ ᱛᱟᱢᱟ᱾ ᱟᱫᱚ ᱤᱭᱩᱴᱩᱵᱽ ᱠᱷᱚᱱ ᱯᱚᱭᱥᱟ ᱠᱟᱹᱢᱤ ᱞᱟᱹᱜᱤᱫ ᱛᱮᱫᱚ ᱟᱥᱟᱱ ᱜᱮᱭᱟ ᱟᱨ ᱵᱟᱠᱷᱟᱡ ᱟᱹᱰᱤ ᱢᱩᱥᱠᱤᱞ ᱜᱮᱭᱟ᱾ ᱱᱚᱣᱟ ᱫᱩᱱᱤᱭᱟᱹ ᱨᱮ ᱡᱟᱦᱟᱱᱟᱜ ᱜᱮᱵᱚᱱ ᱠᱟᱹᱢᱤᱭᱮᱫ ᱠᱟᱱ, ᱚᱱᱟᱨᱮ ᱥᱚᱢᱚᱭ ᱵᱚᱱ ᱮᱢ ᱮᱫᱟ᱾ ᱢᱟᱱ ᱞᱤᱭᱟ ᱦᱟᱹᱡᱨᱤ ᱜᱮᱵᱚᱱ ᱠᱟᱹᱢᱤᱭᱮᱫ ᱥᱮ ᱥᱚᱨᱠᱟᱨᱤ ᱜᱮᱵᱚᱱ ᱡᱚᱵᱮᱫ ᱠᱟᱱ, ᱛᱚᱵᱮ ᱚᱸᱰᱮ ᱥᱚᱢᱚᱭ ᱮᱢᱚᱜ ᱦᱩᱭᱩᱜ ᱠᱟᱱᱟ, ᱰᱤᱭᱩᱴᱤ ᱪᱟᱞᱟᱜ ᱦᱩᱭᱩᱜ ᱠᱟᱱᱟ᱾ 8 ᱜᱷᱚᱱᱴᱟ, 16 ᱜᱷᱚᱱᱴᱟ, 12 ᱜᱷᱚᱱᱴᱟ, ᱛᱤᱱᱟᱹᱜ ᱚᱱᱟ ᱨᱮᱭᱟᱜ ᱴᱟᱭᱤᱢ ᱠᱟᱱᱟ, ᱤᱱᱟᱹᱜ ᱴᱟᱭᱤᱢ ᱚᱸᱰᱮ ᱵᱤᱛᱟᱹᱣ ᱦᱩᱭᱩᱜ ᱠᱟᱱᱟ, ᱚᱸᱰᱮ ᱠᱟᱹᱢᱤ ᱦᱩᱭᱩᱜ ᱠᱟᱱᱟ, ᱛᱟᱵ ᱜᱮ ᱟᱢ ᱯᱚᱭᱥᱟᱢ ᱠᱟᱹᱢᱤ ᱫᱟᱲᱮᱭᱟᱜ ᱠᱟᱱᱟ᱾ ᱛᱚ ᱚᱱᱠᱟ ᱜᱮ ᱤᱭᱩᱴᱩᱵᱽ ᱨᱮᱦᱚᱸ ᱟᱢ ᱤᱭᱩᱴᱩᱵᱽ ᱥᱚᱢᱚᱭ ᱮᱢᱟᱜ ᱦᱩᱭᱩᱜ ᱛᱟᱢᱟ, ᱟᱨ ᱥᱚᱢᱚᱭᱮᱢ ᱮᱢᱟᱭ ᱠᱷᱟᱡ ᱯᱚᱭᱥᱟ ᱱᱤᱥᱪᱚᱭ ᱜᱮ ᱮᱢᱟᱢᱟᱭ᱾ ᱪᱮᱫᱟᱜ ᱥᱮ ᱟᱞᱮ ᱯᱚᱭᱥᱟ ᱞᱮ ᱠᱟᱹᱢᱤᱭᱮᱫ ᱠᱟᱱ ᱜᱮᱭᱟ, ᱦᱤᱡᱩᱜ ᱠᱟᱱ ᱜᱮᱭᱟ, ᱢᱮᱱᱠᱷᱟᱱ ᱚᱱᱠᱟ ᱤᱭᱩᱴᱩᱵᱽ ᱨᱮᱫᱚ ᱛᱤᱱᱟᱹᱜ ᱥᱚᱢᱚᱭᱮᱢ ᱮᱢᱟᱭᱟ, ᱩᱱᱟᱹᱜ ᱰᱷᱮᱨ ᱯᱚᱭᱥᱟᱢ ᱠᱟᱹᱢᱤᱭᱟ, ᱟᱨ ᱵᱟᱝᱠᱷᱟᱱ ᱫᱚ ᱯᱚᱭᱥᱟ ᱫᱚ ᱵᱟᱢ ᱠᱟᱹᱢᱤ ᱫᱟᱲᱮᱭᱟᱜᱼᱟ᱾ ᱟᱢᱮᱢ ᱢᱮᱱᱟ, "ᱤᱧ ᱤᱭᱩᱴᱩᱵᱽ ᱨᱮ ᱢᱤᱫᱴᱮᱱ ᱵᱷᱤᱰᱤᱭᱳᱧ ᱰᱟᱞᱟᱣ ᱠᱮᱫᱟ ᱟᱨ ᱯᱚᱭᱥᱟ ᱦᱤᱡᱩᱜᱼᱟ", ᱚᱱᱠᱟᱱ ᱠᱟᱛᱷᱟ ᱫᱚ ᱵᱟᱝ ᱠᱟᱱᱟ᱾ ᱟᱢ ᱫᱚ ᱨᱮᱜᱩᱞᱟᱨ ᱤᱭᱩᱴᱩᱵᱽ ᱪᱮᱱᱮᱞ ᱨᱮ ᱵᱷᱤᱰᱤᱭᱳ ᱟᱯᱞᱳᱰ ᱛᱮᱜᱮ ᱦᱩᱭᱩᱜ ᱛᱟᱢᱟ, ᱢᱚᱡᱽ ᱢᱚᱡᱽ ᱵᱷᱤᱰᱤᱭᱳ ᱟᱯᱞᱳᱰ ᱛᱮᱜᱮ ᱦᱩᱭᱩᱜ ᱛᱟᱢᱟ᱾ ᱟᱢᱟᱜ ᱡᱟᱦᱟᱱᱟᱜ ᱠᱮᱴᱮᱜᱚᱨᱤ ᱨᱮᱭᱟᱜ ᱪᱮᱱᱮᱞ ᱠᱟᱱ ᱛᱟᱢᱟ, ᱚᱱᱠᱟᱱᱟᱜ ᱵᱷᱤᱰᱤᱭᱳ ᱟᱢ ᱚᱱᱟ ᱪᱮᱱᱮᱞ ᱨᱮ ᱟᱯᱞᱳᱰ ᱛᱮᱜᱮ ᱛᱟᱦᱮᱱ ᱢᱮ᱾ ᱦᱩᱭ ᱫᱟᱲᱮᱭᱟᱜ ᱠᱷᱟᱡ ᱯᱟᱨ ᱰᱮ ᱟᱢ ᱟᱯᱞᱳᱰ ᱢᱮ, ᱯᱟᱨ ᱰᱮ ᱟᱢ ᱥᱩᱴᱤᱝ ᱢᱮ, ᱛᱚᱵᱮ ᱟᱢ ᱞᱟᱠᱷᱚ ᱴᱟᱠᱟ ᱥᱮ ᱠᱟᱨᱳᱲᱚ ᱴᱟᱠᱟᱢ ᱠᱟᱹᱢᱤᱭᱟ, ᱞᱟᱠᱷᱚ ᱴᱟᱠᱟ ᱠᱟᱹᱢᱤ ᱢᱟᱹᱦᱱᱟᱹᱢ ᱠᱟᱹᱢᱤ ᱫᱟᱲᱮᱭᱟᱜᱼᱟ᱾ ᱟᱨ ᱵᱟᱝᱠᱷᱟᱱ ᱫᱚ 1 ᱴᱟᱠᱟ ᱥᱮ 1 ᱯᱚᱭᱥᱟ ᱦᱚᱸ ᱵᱟᱢ ᱠᱟᱹᱢᱤ ᱫᱟᱲᱮᱭᱟᱜᱼᱟ᱾ ᱛᱚᱵᱮ ᱜᱟᱛᱮ ᱠᱚ, ᱱᱚᱣᱟ ᱵᱷᱤᱰᱤᱭᱳ ᱪᱮᱫ ᱞᱮᱠᱟ ᱯᱮ ᱟᱴᱠᱟᱨ ᱠᱮᱫᱟ, ᱟᱯᱮ ᱠᱚᱢᱮᱱᱴ ᱛᱟᱞᱟ ᱛᱮᱯᱮ ᱞᱟᱹᱭ ᱛᱟᱵᱚᱱᱟ᱾ ᱟᱨ ᱟᱯᱮᱭᱟᱜ ᱦᱚᱸ ᱡᱩᱫᱤ ᱱᱚᱝᱠᱟ ᱪᱮᱱᱮᱞ ᱠᱚ ᱨᱤᱭᱩᱡᱽ ᱦᱮᱡ ᱠᱟᱱ ᱠᱷᱟᱡ, ᱤᱱᱛᱮᱡᱟᱨ ᱛᱟᱵᱚᱱ ᱯᱮ, ᱪᱮᱱᱮᱞ ᱢᱚᱱᱮᱴᱟᱭᱤᱡᱚᱜ ᱜᱮᱭᱟ᱾ ᱟᱫᱚ ᱚᱱᱟ ᱮᱴᱟᱜ ᱦᱚᱲᱟᱜ ᱵᱷᱤᱰᱤᱭᱳ ᱫᱚ ᱰᱤᱞᱤᱴ ᱛᱮᱜᱮ ᱦᱩᱭᱩᱜᱼᱟ᱾ ᱵᱟᱢ ᱰᱤᱞᱤᱴ ᱞᱮᱠᱷᱟᱱ ᱫᱚ ᱟᱨᱦᱚᱸ ᱵᱟᱝ ᱢᱚᱱᱮᱴᱟᱭᱤᱡᱚᱜᱼᱟ, ᱨᱤᱡᱮᱠᱴᱚᱜ ᱛᱟᱢᱟ ᱢᱚᱱᱮᱴᱟᱭᱡᱮᱥᱚᱱ᱾ ᱛᱚ ᱱᱚᱣᱟ ᱠᱚ ᱠᱟᱱ ᱜᱮᱭᱟ᱾ ᱟᱨ ᱰᱷᱮᱨ ᱥᱮ ᱰᱷᱮᱨ ᱵᱷᱤᱰᱤᱭᱳ ᱰᱟᱞᱟᱣ ᱢᱮ, ᱰᱮᱞᱤ ᱰᱟᱞᱟᱣ ᱨᱮᱭᱟᱜ ᱠᱩᱨᱩᱢᱩᱴᱩᱭ ᱢᱮ᱾ ᱪᱮᱱᱮᱞ ᱨᱮ ᱛᱤᱱᱟᱹᱜ ᱟᱯᱰᱮᱴ ᱮᱢ ᱛᱟᱦᱮᱱᱟ, ᱛᱤᱱᱟᱹᱜ ᱮᱠᱴᱤᱵᱷ ᱮᱢ ᱛᱟᱦᱮᱱᱟ, ᱩᱱᱟᱹᱜ ᱜᱮ ᱯᱚᱭᱥᱟᱢ ᱠᱟᱹᱢᱤ ᱫᱟᱲᱮᱭᱟᱜᱼᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱢᱟ ᱤᱱᱠᱟ ᱜᱮᱵᱚᱱ ᱧᱟᱯᱟᱢᱚᱜ ᱠᱟᱱᱟ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱛᱚᱵᱮ ᱥᱟᱱᱟᱢ ᱠᱚ ᱡᱚᱦᱟᱨ ᱜᱮ᱾